ᱪᱚᱴ ᱪᱟᱸᱫᱚ, ᱪᱮᱫ ᱮᱢ ᱪᱤᱠᱟᱹ ᱠᱮᱜᱼᱟ ᱱᱚᱣᱟ ᱫᱚ? ᱵᱟᱹᱧ ᱥᱟᱦᱟᱣ ᱫᱟᱲᱮᱭᱟᱜ ᱠᱟᱱᱟ ᱪᱚᱴ ᱪᱟᱸᱫᱚ, ᱵᱟᱹᱧ ᱥᱟᱦᱟᱣ ᱫᱟᱲᱮᱭᱟᱜ ᱠᱟᱱᱟ᱾ ᱪᱮᱫ ᱤᱧ ᱞᱟᱹᱭᱟ ᱢᱟᱥᱮ, ᱪᱮᱫ ᱤᱧ ᱞᱟᱹᱭᱟ? ᱩᱭᱦᱟᱹᱨ ᱞᱮᱠᱷᱟᱱ ᱢᱮᱫ ᱫᱟᱜ ᱡᱚᱨᱚᱜ ᱠᱟᱱᱟ, ᱵᱟᱝ ᱩᱭᱦᱟᱹᱨ ᱛᱮᱢᱟ ᱥᱩᱞᱩᱡ ᱠᱚ ᱡᱚᱨᱚᱜ ᱠᱟᱱᱟ᱾ ᱵᱟᱹᱧ ᱦᱤᱲᱤᱧ ᱫᱟᱲᱮᱭᱟᱭ ᱠᱟᱱᱟ, ᱵᱟᱹᱧ ᱦᱤᱲᱤᱧ ᱫᱟᱲᱮᱭᱟᱭ ᱠᱟᱱᱟ᱾ ᱧᱟᱢ ᱟᱹᱜᱩᱣᱟᱹᱧ ᱢᱮ ᱪᱚᱴ ᱪᱟᱸᱫᱚ, ᱧᱟᱢ ᱟᱹᱜᱩᱣᱟᱹᱧ ᱢᱮ ᱡᱟᱦᱟᱸ ᱠᱷᱚᱱ ᱜᱮ᱾ ᱟᱹᱰᱤ ᱠᱚᱥᱴᱚ, ᱟᱹᱰᱤ ᱠᱚᱥᱴᱚᱧ ᱵᱩᱡᱷᱟᱹᱣᱮᱫᱼᱟ᱾ ᱛᱮᱦᱮᱧ ᱩᱛᱟᱹᱨᱤᱧ ᱴᱷᱤᱠᱟᱹᱭᱮᱫᱼᱟ, ᱫᱩᱞᱟᱹᱲ ᱠᱟᱛᱮ ᱛᱤᱱᱟᱹᱜ ᱠᱚᱥᱴᱚ ᱵᱩᱡᱷᱟᱹᱜᱼᱟ᱾ ᱥᱟᱹᱨᱤᱜᱮ, ᱫᱩᱞᱟᱹᱲ ᱠᱟᱛᱮ ᱫᱚ ᱟᱹᱰᱤ ᱜᱮ ᱠᱚᱥᱴᱚ ᱵᱩᱡᱷᱟᱹᱜᱼᱟ ᱪᱚᱴ ᱪᱟᱸᱫᱚ, ᱟᱹᱰᱤ ᱜᱮ ᱠᱚᱥᱴᱚ ᱵᱩᱡᱷᱟᱹᱜᱼᱟ᱾ ᱮ ᱵᱟᱹᱵᱩ ᱪᱚᱭᱛᱟ, ᱵᱟᱹᱵᱩ ᱪᱚᱭᱛᱟ᱾ ᱜᱚᱲᱚᱢ ᱵᱩᱲᱦᱤ ᱥᱮ ᱚᱠᱚᱭ? ᱮ ᱵᱟᱹᱵᱩ, ᱚᱠᱟᱭᱮᱱᱟᱢ ᱵᱟ? ᱮ ᱵᱟᱯᱨᱮ, ᱜᱚᱲᱚᱢ ᱵᱩᱲᱦᱤ ᱱᱚᱛᱮ ᱦᱤᱡᱩᱜ ᱠᱟᱱᱟ᱾ ᱦᱟᱯᱮ ᱢᱮᱫ ᱫᱟᱜ ᱠᱚᱧ ᱡᱚᱫ ᱞᱮᱱ ᱜᱮ᱾ ᱮ ᱜᱚᱲᱚᱢ ᱵᱩᱲᱦᱤ, ᱱᱚᱛᱮ ᱨᱤᱧ ᱫᱩᱲᱩᱵ ᱟᱠᱟᱱᱟ᱾ ᱦᱳᱭ, ᱦᱳᱭ, ᱱᱚᱛᱮ ᱨᱤᱧ ᱫᱩᱲᱩᱵ ᱟᱠᱟᱱᱟ᱾ ᱮ ᱜᱚᱲᱚᱢ ᱵᱩᱲᱦᱤ, ᱟᱢ ᱫᱚ ᱚᱠᱟᱛᱮᱢ ᱦᱤᱡᱩᱜ ᱠᱟᱱᱟ? ᱮ ᱵᱟᱹᱵᱩ ᱪᱚᱭᱛᱟ᱾ ᱦᱮᱸ? ᱮ ᱵᱟᱹᱵᱩ᱾ ᱦᱮᱸ? ᱱᱚᱛᱮ ᱨᱮ ᱚᱠᱚᱭ ᱵᱷᱚᱠᱨᱟᱣ ᱠᱟᱱ ᱛᱟᱦᱮᱸ ᱫᱚ? ᱟᱫᱚ ᱩᱱᱤ ᱧᱮᱧᱮᱞᱮᱢ ᱦᱤᱡᱩᱜ ᱠᱟᱱᱟ? ᱵᱟᱝᱟ ᱵᱟᱹᱵᱩ, ᱠᱟᱛᱷᱟ ᱫᱚ ᱚᱱᱠᱟ ᱫᱚ ᱵᱟᱝᱟ᱾ ᱟᱫᱚ? ᱦᱮᱸ? ᱟᱢ ᱜᱮᱢ ᱨᱟᱜᱮᱫ ᱛᱟᱦᱮᱸ ᱫᱚ᱾ ᱦᱮᱸ? ᱟᱢᱟᱜ ᱢᱮᱫ ᱨᱮ ᱢᱮᱫ ᱫᱟᱜ ᱧᱮᱞᱚᱜ ᱠᱟᱱ ᱫᱚ᱾ ᱵᱟᱝᱟ ᱜᱚᱲᱚᱢ ᱵᱩᱲᱦᱤ, ᱤᱧ ᱫᱚ ᱵᱟᱝᱟ᱾ ᱦᱚᱸ, ᱟᱢ ᱜᱮ ᱪᱮᱫ ᱪᱚ᱾ ᱵᱟᱝᱟ ᱵᱩᱰᱷᱤ᱾ ᱠᱚᱲᱟ ᱨᱟᱜ ᱞᱮᱠᱟᱧ ᱟᱸᱡᱚᱢ ᱟᱠᱟᱫᱼᱟ ᱵᱟᱹᱵᱩ᱾ ᱠᱚᱲᱟ ᱨᱟᱜ ᱞᱮᱠᱟ? ᱦᱳᱭ᱾ ᱤᱧ ᱫᱚ ᱵᱟᱝᱟ ᱜᱚᱲᱚᱢ ᱵᱩᱲᱦᱤ᱾ ᱚᱱᱮ ᱢᱟᱥᱮ, ᱢᱟᱥᱮ, ᱚᱱᱮ ᱢᱟᱢ ᱨᱟᱜ ᱜᱚᱫᱮᱫ ᱛᱤᱧᱟ᱾ ᱮ ᱵᱟᱹᱵᱩ ᱪᱚᱭᱛᱟ᱾ ᱮ ᱵᱟᱹᱵᱩ, ᱪᱤᱠᱟᱹᱭᱮᱱᱟ? ᱪᱮᱫᱟᱜ ᱮᱢ ᱨᱟᱜᱮᱜᱼᱟ? ᱪᱤᱠᱟᱹᱭᱮᱱᱟᱹᱧ ᱵᱟ? ᱠᱟᱹᱦᱩᱭ ᱨᱟᱨᱟᱜ ᱠᱟᱱᱟᱭ ᱫᱟᱨᱮ ᱨᱮ᱾ ᱠᱟᱹᱦᱩᱭ ᱨᱟᱨᱟᱜ ᱠᱟᱱᱟᱭ ᱫᱟᱨᱮ ᱨᱮ᱾ ᱛᱩᱭᱩᱭ ᱵᱷᱚᱠᱨᱟᱜ ᱠᱟᱱᱟᱭ ᱵᱟᱹᱭᱦᱟᱹᱲ ᱜᱷᱩᱴᱩ ᱨᱮ᱾ ᱛᱩᱭᱩᱭ ᱵᱷᱚᱠᱨᱟᱜ ᱠᱟᱱᱟᱭ ᱵᱟᱹᱭᱦᱟᱹᱲ ᱜᱷᱩᱴᱩ ᱨᱮ᱾ ᱛᱟᱹᱨᱩᱵ ᱮ ᱫᱟᱬᱟᱱ ᱠᱟᱱᱟᱭ ᱵᱤᱨ ᱨᱮ᱾ ᱦᱮᱸ᱾ ᱛᱟᱹᱨᱩᱵ ᱮ ᱫᱟᱬᱟᱱ ᱠᱟᱱᱟᱭ ᱵᱤᱨ ᱨᱮ᱾ ᱟᱨ ᱤᱧᱤᱡ ᱫᱩᱞᱟᱹᱲ ᱜᱟᱛᱮ ᱛᱤᱧᱮ ᱡᱟᱶᱟᱭᱮᱱᱟᱭ ᱮᱴᱟᱜ ᱨᱮ᱾ ᱮ ᱵᱟᱯ ᱨᱮ, ᱚᱱᱟ ᱠᱷᱟᱹᱛᱤᱨᱮᱢ ᱨᱟᱜ ᱡᱚᱝᱟᱜ ᱠᱟᱱᱟ? ᱚᱱᱟ ᱠᱷᱟᱹᱛᱤᱨᱤᱧ ᱨᱟᱨᱟᱜ ᱠᱟᱱᱟ ᱫᱩᱲᱩᱵ ᱠᱟᱛᱮ ᱛᱟᱞᱟ ᱯᱩᱲᱤᱭᱟᱹ ᱨᱮ᱾ ᱟᱪᱪᱷᱟ, ᱟᱪᱪᱷᱟ᱾ ᱚᱠᱟ ᱞᱮᱠᱟ ᱟᱫᱚ ᱵᱤᱱ ᱫᱩᱞᱟᱹᱲ ᱜᱚᱫ ᱞᱮᱜᱼᱟ ᱵᱟᱹᱵᱩ? ᱦᱮᱸ? ᱩᱱᱟᱹᱜ ᱮᱢ ᱩᱭᱦᱟᱹᱨ ᱜᱚᱫᱮ ᱠᱟᱱ ᱫᱚ᱾ ᱚᱠᱟ ᱞᱮᱠᱟ? ᱦᱳᱭ ᱵᱟ᱾ ᱚᱠᱟ ᱞᱮᱠᱟᱞᱤᱧ ᱫᱩᱞᱟᱹᱲ ᱞᱮᱜᱼᱟ? ᱮ ᱜᱚᱲᱚᱢ ᱵᱩᱰᱷᱤ, ᱟᱢ ᱦᱚᱸ ᱯᱟᱞᱮ ᱚᱱᱠᱟ ᱫᱚ ᱵᱟᱢ ᱫᱩᱞᱟᱹᱲ ᱞᱮᱜᱼᱟ᱾ ᱟᱢ ᱜᱚᱲᱚᱢ ᱦᱟᱲᱟᱢ᱾ ᱦᱮᱸ? ᱥᱟᱹᱨᱤ ᱜᱮ? ᱦᱮᱸ᱾ ᱥᱟᱹᱨᱤ ᱜᱮ, ᱱᱚᱜᱼᱚᱭ ᱡᱮ ᱯᱟᱹᱪᱷᱞᱟᱹ ᱥᱮᱫ ᱨᱮ ᱡᱟᱦᱟᱸ ᱛᱤᱱᱟᱹᱜ ᱜᱮ ᱱᱚᱣᱟ ᱯᱩᱲᱤᱭᱟᱹ ᱦᱟᱱᱟ ᱯᱟᱥᱴᱟ ᱨᱮ ᱚᱱᱮ ᱡᱮ ᱧᱮᱞᱚᱜ ᱠᱟᱱ ᱫᱚ ᱵᱟᱹᱫᱽ᱾ ᱦᱳᱭ, ᱦᱳᱭ᱾ ᱦᱮᱸ? ᱦᱮᱸ᱾ ᱚᱱᱟ ᱯᱩᱲᱤᱭᱟᱹ ᱦᱟᱱᱟ ᱯᱟᱥᱴᱟ ᱨᱮ ᱡᱟᱦᱟᱸ ᱵᱟᱹᱫᱽ ᱧᱮᱞᱚᱜ ᱠᱟᱱᱟ, ᱱᱚᱣᱟ ᱵᱟᱹᱫᱽ ᱫᱚ ᱟᱡ ᱮᱠᱞᱟ ᱛᱮ ᱨᱚᱦᱚᱭ ᱞᱮᱜᱼᱟᱭ᱾ ᱦᱮᱸ, ᱩᱱ ᱡᱚᱠᱷᱟᱡ ᱫᱚ ᱤᱧᱤᱧ ᱟᱹᱜᱩ ᱞᱮᱫᱮᱭᱟ, ᱠᱷᱟᱹᱞᱤ ᱫᱩᱞᱟᱹᱲᱤᱧ ᱠᱟᱱ ᱠᱷᱟᱹᱛᱤᱨ ᱢᱩᱡᱽᱨᱤ ᱦᱚᱸ ᱵᱟᱭ ᱦᱟᱛᱟᱣ ᱞᱮᱫᱟ᱾ ᱩᱱ ᱠᱚᱰᱟᱭ ᱫᱩᱞᱟᱹᱲᱤᱧ ᱠᱟᱱ᱾ ᱟᱠᱚᱣᱟᱜ ᱵᱟᱹᱫᱽ ᱦᱚᱸ ᱤᱧ ᱮᱠᱞᱟ ᱛᱤᱧ ᱥᱤ ᱯᱩᱨᱟᱹᱣ ᱞᱮᱜᱼᱟ ᱱᱟ᱾ ᱛᱟᱞᱟ ᱨᱮᱢᱟ ᱟᱨᱦᱚᱸ ᱰᱟᱹᱝᱨᱤ ᱩᱱᱠᱤᱱ ᱡᱮ ᱫᱟᱢᱠᱚᱢ ᱡᱟᱦᱟᱸᱭ ᱠᱤᱱ ᱛᱟᱦᱮᱸ ᱠᱟᱱᱟ, ᱩᱱᱠᱤᱱ ᱢᱟᱠᱤᱱ ᱫᱟᱹᱲ ᱠᱮᱜᱼᱟ᱾ ᱤᱧ ᱱᱟᱦᱮᱞ ᱜᱚᱦᱚᱲ ᱟᱛᱮ ᱨᱮᱦᱚᱸᱧ ᱯᱩᱨᱟᱹᱣ᱾ ᱥᱟᱹᱨᱤ? ᱫᱩᱞᱟᱹᱲ ᱜᱮ ᱯᱟᱨᱟᱱ ᱠᱟᱱᱟ ᱜᱚᱲᱚᱢ ᱵᱩᱲᱦᱤ᱾ ᱟᱯᱮ ᱡᱚᱠᱷᱟᱡ ᱫᱚ ᱵᱟᱯᱮ ᱫᱩᱞᱟᱹᱲ ᱠᱟᱜ? ᱫᱩᱞᱟᱹᱲ ᱠᱟᱜᱼᱟ ᱞᱮ ᱟᱞᱮ ᱫᱚ ᱚᱱᱟ ᱞᱟᱴᱟ ᱜᱟᱡᱟᱲ ᱠᱚᱨᱮ᱾ ᱟᱯᱮ ᱫᱚ ᱚᱱᱟ ᱜᱟᱢᱪᱷᱟ ᱟᱴᱮᱫ ᱨᱚᱜᱚᱲ ᱫᱩᱞᱟᱹᱲ᱾ ᱦᱳᱭ, ᱠᱷᱟᱹᱞᱤᱢ ᱞᱟᱡᱟᱣ ᱵᱟᱲᱟ ᱦᱚᱪᱚᱧ ᱠᱟᱱᱟ᱾ ᱠᱷᱟᱹᱞᱤ ᱜᱚᱲᱚᱢ ᱵᱩᱲᱦᱤ ᱟᱢ ᱢᱟ ᱦᱟᱱᱟ ᱱᱟᱣᱟ ᱠᱟᱛᱷᱟᱢ ᱩᱭᱦᱟᱹᱨᱟᱹᱧ ᱠᱟᱱᱟ᱾ ᱮ ᱜᱚᱲᱚᱢ ᱵᱩᱲᱦᱤ, ᱦᱮᱸ᱾ ᱟᱹᱰᱤ ᱟᱹᱰᱤ ᱮᱴᱟᱜ ᱜᱮ ᱛᱟᱦᱮᱸ ᱠᱟᱱᱟ ᱤᱧᱟᱹᱜ ᱫᱩᱞᱟᱹᱲ᱾ ᱟᱸᱡᱚᱢ ᱥᱟᱱᱟᱭᱮᱫ ᱢᱮᱭᱟ? ᱦᱳᱭ ᱵᱟᱹᱵᱩ, ᱢᱟᱥᱮ ᱞᱟᱹᱭ ᱢᱮ᱾ ᱟᱸᱡᱚᱢ ᱢᱮ ᱜᱚᱲᱚᱢ ᱵᱩᱰᱷᱤ᱾ ᱵᱩᱡᱷᱟᱹᱣ ᱠᱮᱜ ᱟᱢ ᱪᱤᱯᱤ? ᱦᱮᱸ᱾ ᱛᱮᱦᱮᱧᱤᱧ ᱪᱟᱞᱟᱣ ᱞᱮᱱᱟ ᱠᱟᱰᱟ ᱜᱩᱯᱤ᱾ ᱟᱪᱪᱷᱟ᱾ ᱦᱩᱭᱱᱟ? ᱦᱮᱸ᱾ ᱢᱤᱫᱴᱮᱱ ᱠᱟᱰᱟ ᱥᱟᱵ ᱠᱮᱫ ᱛᱮᱧ ᱪᱩᱯᱤ᱾ ᱟᱪᱪᱷᱟ᱾ ᱤᱱᱟᱹ ᱛᱟᱭᱚᱢ ᱦᱮᱸ᱾ ᱞᱟᱹᱭᱟᱹᱧ? ᱦᱮᱸ᱾ ᱵᱟᱢ ᱞᱟᱸᱫᱟᱭᱟ ᱥᱮ? ᱵᱟᱝᱟ, ᱵᱟᱝᱟ, ᱞᱟᱹᱭ ᱢᱮᱥᱮ᱾ ᱯᱷᱟᱸᱫᱟ ᱜᱚᱫ ᱠᱟᱹᱫᱤᱧᱟᱭ᱾ ᱦᱮᱸ᱾ ᱵᱚᱞᱚᱭᱮᱱᱟᱹᱧ, ᱫᱚᱦᱚ ᱞᱮᱜᱼᱟ ᱠᱚ ᱚᱱᱟ ᱥᱩᱨ ᱨᱮ ᱢᱤᱫᱴᱟᱝ ᱰᱮᱠᱪᱤ᱾ ᱢᱮᱱᱫᱚ ᱰᱮᱠᱪᱤ ᱵᱷᱤᱛᱤᱨ ᱨᱮ ᱵᱚᱦᱚᱜ ᱵᱚᱞᱚᱭᱮᱱ ᱛᱟᱢᱟ? ᱦᱮᱸ᱾ ᱩᱱᱤ ᱯᱷᱟᱸᱫᱟ ᱠᱮᱫ ᱢᱮ ᱠᱷᱟᱱᱮ᱾ ᱦᱮᱸ᱾ ᱪᱮᱞᱮᱢ ᱞᱟᱸᱫᱟᱧ ᱵᱷᱟᱹᱵᱤ ᱞᱮᱜᱼᱟ, ᱞᱟᱸᱫᱟ ᱩᱛᱟᱹᱨ ᱠᱮᱫ ᱜᱮᱭᱟ᱾ ᱟᱹᱰᱤ ᱢᱚᱡᱟ ᱠᱟᱛᱷᱟ ᱫᱚ᱾ ᱟᱹᱰᱤ ᱢᱚᱡᱟ ᱠᱟᱛᱷᱟ᱾ ᱦᱮᱸ, ᱵᱟᱥᱮ? ᱛᱤᱥ ᱨᱮᱦᱚᱸ ᱱᱚᱝᱠᱟᱱ ᱢᱚᱡᱟ ᱠᱟᱛᱷᱟ ᱵᱟᱹᱧ ᱟᱸᱡᱚᱢ ᱠᱟᱜ᱾ ᱛᱮᱦᱮᱧ ᱚᱠᱟ ᱞᱮᱠᱟᱢ ᱵᱩᱡᱷᱟᱹᱣᱮᱜᱼᱟ ᱪᱤᱯᱤ, ᱢᱟᱥᱮ ᱞᱟᱹᱭ ᱢᱮ, ᱱᱚᱣᱟ ᱮᱠᱞᱟ ᱯᱩᱨᱟᱹ ᱨᱩᱢ ᱵᱷᱤᱛᱤᱨ ᱨᱮ? ᱦᱮᱸ? ᱟᱹᱰᱤ ᱪᱚᱨᱚᱠ᱾ ᱟᱹᱰᱤ ᱪᱚᱨᱚᱠᱮᱢ ᱵᱩᱡᱷᱟᱹᱣᱮᱜᱼᱟ ᱥᱮ? ᱦᱳᱭ᱾ ᱵᱷᱟᱹᱜᱤ ᱴᱷᱤᱠ ᱚᱲᱟᱜ ᱦᱚᱲ ᱫᱚᱞᱟᱝ ᱮᱲᱮ ᱠᱟᱜ ᱠᱚᱣᱟ᱾ ᱯᱩᱨᱟᱹ ᱵᱷᱟᱹᱜᱤ ᱴᱷᱤᱠ᱾ ᱵᱷᱟᱹᱜᱤ ᱴᱷᱤᱠ᱾ ᱤᱧ ᱢᱟᱧ ᱞᱟᱹᱭᱟᱫ ᱠᱚᱣᱟ, ᱦᱮᱸ, ᱠᱟᱬᱵᱟ ᱴᱚᱞᱟ ᱨᱮ ᱡᱟᱛᱨᱟ ᱦᱩᱭᱩᱜ ᱠᱟᱱᱟ᱾ ᱟᱪᱪᱷᱟ᱾ ᱚᱱᱟ ᱞᱟᱹᱭ ᱠᱟᱛᱮ ᱤᱧ ᱢᱮᱛᱟᱣ ᱠᱟᱱᱟ, ᱛᱮᱦᱮᱧ ᱫᱚ ᱜᱚᱲᱚᱢ ᱵᱩᱰᱷᱤᱧ ᱢᱮᱛᱟᱭ ᱠᱟᱱᱟ, ᱮ ᱜᱚᱲᱚᱢ ᱵᱩᱰᱷᱤ, ᱛᱮᱦᱮᱧ ᱫᱚ ᱵᱟᱹᱧ ᱨᱩᱣᱟᱹᱲ ᱦᱤᱡᱩᱜᱼᱟ, ᱠᱟᱬᱵᱟ ᱴᱚᱞᱟ ᱨᱮ ᱡᱟᱛᱨᱟ ᱦᱟᱸᱜ ᱤᱧ ᱧᱮᱞᱟ᱾ ᱟᱪᱪᱷᱟ᱾ ᱦᱩᱭᱱᱟ? ᱦᱮᱸ᱾ ᱟᱨ ᱟᱢ ᱫᱚ ᱪᱮᱫ ᱮᱢ ᱞᱟᱹᱭ? ᱤᱧ ᱵᱟ? ᱦᱮᱸ᱾ ᱤᱧ ᱢᱮᱛᱟ ᱠᱟᱱᱟ, ᱤᱧ ᱦᱚᱸ ᱡᱟᱛᱨᱟ ᱧᱮᱞᱤᱧ ᱪᱟᱞᱟᱜ ᱠᱟᱱᱟ ᱟᱨ ᱜᱟᱛᱮ ᱜᱤᱫᱽᱨᱟᱹ ᱥᱟᱞᱟᱜ᱾ ᱟᱪᱪᱷᱟ, ᱟᱪᱪᱷᱟ᱾ ᱡᱟᱛᱨᱟ ᱧᱮᱞ ᱦᱚᱸ ᱵᱟᱞᱟᱝ ᱥᱮᱱ ᱟᱠᱟᱱᱟ, ᱱᱚᱰᱮ ᱜᱟᱛᱮ ᱜᱤᱫᱽᱨᱟᱹ ᱛᱟᱠᱚ ᱚᱲᱟᱜ ᱞᱟᱝ ᱦᱮᱡ ᱟᱠᱟᱱᱟ᱾ ᱟᱨᱦᱚᱸ ᱱᱟᱯᱟᱭ ᱮᱱᱟ, ᱱᱩᱠᱩ ᱫᱚ ᱟᱹᱰᱤ ᱜᱟᱱ ᱨᱩᱢ ᱛᱟᱠᱚ ᱥᱮ᱾ ᱦᱳᱭ᱾ ᱚᱱᱟ ᱠᱷᱟᱹᱛᱤᱨ ᱢᱤᱫᱴᱮᱱ ᱨᱩᱢ ᱠᱚ ᱮᱢᱟᱜ ᱞᱟᱝᱟ, ᱵᱩᱡᱷᱟᱹᱣ? ᱦᱮᱸ, ᱦᱮᱸ᱾ ᱛᱮᱦᱮᱧ ᱫᱚ ᱱᱚᱰᱮ ᱜᱮᱞᱟᱝ ᱛᱟᱦᱮᱱᱟ, ᱦᱮᱸ? ᱜᱟᱯᱟ ᱥᱮᱛᱟᱜ ᱨᱮ ᱟᱫᱚ ᱞᱟᱝ ᱱᱚᱝᱠᱟ ᱪᱟᱦᱟᱵ ᱤᱫᱤᱭᱟᱞᱟᱝ, ᱟᱸᱜᱚᱵ ᱤᱫᱤᱭᱟᱞᱟᱝ, ᱡᱮᱢᱚᱱ ᱟᱞᱟᱝ ᱫᱚ, ᱦᱳᱭ᱾ ᱦᱳᱭ᱾ ᱟᱹᱰᱤ ᱡᱟᱹᱯᱤᱫ ᱥᱟᱱᱟ ᱠᱟᱱ ᱫᱚ ᱡᱟᱛᱨᱟ ᱧᱮᱞᱛᱮ᱾ ᱦᱳᱭ, ᱡᱟᱛᱨᱟ ᱠᱟᱛᱷᱟ ᱜᱮᱞᱟᱝ ᱞᱟᱹᱭᱟ᱾ ᱦᱳᱭ᱾ ᱵᱟᱞᱟᱝ ᱞᱟᱹᱭᱟ ᱡᱚᱴᱟᱣ ᱜᱤᱫᱽᱨᱟᱹ ᱚᱲᱟᱜ ᱨᱮᱞᱟᱝ ᱵᱟᱥᱟ ᱟᱠᱟᱱᱟ ᱢᱮᱱᱛᱮ᱾ ᱵᱟᱝᱟ, ᱵᱟᱝᱟ, ᱢᱚᱴᱮ ᱵᱟᱝᱟ᱾ ᱵᱩᱡᱷᱟᱹᱣ? ᱵᱩᱡᱷᱟᱹᱣ ᱠᱮᱜ ᱟᱢ, ᱪᱤᱯᱤ? ᱦᱳᱭ᱾ ᱱᱚᱸᱰᱮ ᱠᱷᱚᱡ ᱚᱲᱟᱜ ᱨᱩᱣᱟᱹᱲ ᱯᱚᱨᱮ, ᱜᱟᱯᱟ ᱢᱮᱭᱟᱝ ᱵᱷᱤᱛᱤᱨ ᱨᱮᱜᱮ ᱟᱢ ᱫᱚᱧ ᱤᱫᱤ ᱥᱟᱹᱨᱤ ᱩᱛᱟᱹᱨ᱾ ᱥᱟᱹᱨᱤ? ᱤᱧ ᱦᱚᱸᱧ ᱪᱟᱞᱟᱣ ᱩᱛᱟᱹᱨᱟ, ᱯᱩᱨᱟᱹ ᱟᱢ ᱵᱮᱜᱚᱨ ᱤᱧ ᱵᱟᱹᱧ ᱛᱟᱦᱮᱸ ᱫᱟᱲᱮᱭᱟᱜᱼᱟ᱾ ᱤᱧ ᱦᱚᱸ ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ᱾ ᱥᱟᱹᱨᱤ ᱜᱮ, ᱤᱧ ᱯᱩᱨᱟᱹᱧ ᱜᱚᱡ ᱩᱛᱟᱹᱨᱚᱜᱼᱟ, ᱵᱟᱹᱧ ᱵᱟᱧᱪᱟᱣ ᱫᱟᱲᱮᱭᱟᱜᱼᱟ᱾ ᱤᱧ ᱦᱚᱸ᱾ ᱟᱢ ᱮᱴᱟᱜ ᱨᱮ ᱡᱟᱦᱟᱸ ᱛᱤᱥ ᱮᱴᱟᱜ ᱨᱮ ᱵᱟᱢ ᱡᱟᱶᱟᱭᱚᱜᱼᱟ ᱛᱚ? ᱵᱟᱝᱟ, ᱵᱟᱝᱟ, ᱚᱱᱠᱟ ᱫᱚ ᱢᱚᱴᱮ ᱵᱟᱭ ᱦᱩᱭᱩᱜᱼᱟ᱾ ᱤᱧ ᱴᱷᱮᱡ ᱜᱮᱢ ᱡᱟᱶᱟᱭᱚᱜᱼᱟ᱾ ᱦᱚᱸ, ᱟᱢ ᱴᱷᱮᱱ ᱜᱤᱧ ᱡᱟᱶᱟᱭᱚᱜᱼᱟ᱾ ᱦᱳᱭ, ᱤᱧ ᱦᱚᱸ ᱟᱢ ᱜᱤᱧ ᱟᱹᱜᱩ ᱢᱮᱭᱟ᱾ ᱡᱟᱦᱟᱸ ᱜᱮ ᱛᱟᱲᱟᱢ ᱛᱮᱞᱟᱝ ᱦᱤᱡᱩᱜ ᱠᱟᱱ ᱨᱮᱦᱚᱸ ᱥᱮ, ᱤᱧ ᱫᱚ ᱟᱢ ᱜᱤᱧ ᱠᱩᱥᱤᱭᱟᱢᱟ᱾ ᱦᱳᱭ ᱯᱟᱨᱮ᱾ ᱵᱟᱝᱟ, ᱵᱟᱯᱞᱟ ᱯᱚᱨᱮ ᱥᱟᱭᱠᱮᱞ ᱠᱚᱧ ᱠᱤᱨᱤᱧᱟ ᱵᱟᱹᱭ ᱵᱟᱹᱭ ᱛᱮ, ᱵᱩᱡᱷᱟᱹᱣ? ᱦᱳᱭ, ᱤᱧ ᱵᱤᱥᱣᱟᱥ ᱢᱮᱱᱟᱜ ᱛᱤᱧᱟ, ᱟᱢ ᱥᱟᱭᱠᱮᱞ ᱠᱚ ᱟᱨ ᱦᱟᱲᱟᱢ ᱡᱚᱱᱚᱢ ᱨᱮ ᱢᱤᱫᱴᱟᱝ ᱜᱟᱱ ᱢᱚᱴᱚᱨ ᱥᱟᱭᱠᱮᱞ ᱞᱟᱝ ᱠᱤᱨᱤᱧᱟ᱾ ᱦᱳᱭ, ᱦᱟᱲᱟᱢ ᱡᱚᱱᱢᱚ ᱨᱮ ᱦᱳᱭ, ᱦᱤᱨᱳ ᱦᱤᱨᱳᱭᱤᱱ᱾ ᱦᱤᱨᱳ ᱦᱤᱨᱳᱭᱤᱱᱚᱜᱼᱟ, ᱴᱷᱤᱠ ᱠᱟᱛᱷᱟ᱾ ᱟᱨ ᱱᱮᱛᱟᱨ ᱫᱚ ᱟᱫᱚ ᱠᱩᱰᱤ ᱞᱮ ᱨᱮᱸᱜᱮᱡ ᱟᱥᱮ, ᱚᱱᱟ ᱠᱷᱟᱹᱛᱤᱨ ᱛᱟᱲᱟᱢ ᱠᱚᱛᱮ ᱜᱮ ᱦᱤᱡᱩᱜ ᱥᱮᱱᱚᱜ ᱦᱩᱭᱩᱜ ᱠᱟᱱᱟ᱾ ᱦᱩᱭᱱᱟ, ᱦᱮᱸ? ᱤᱧ ᱦᱚᱸ ᱵᱚᱥ ᱛᱤᱧ ᱦᱮᱡ ᱞᱮᱱ ᱛᱟᱦᱮᱸᱫᱼᱟ᱾ ᱟᱨ ᱟᱢ ᱫᱚ, ᱤᱧ ᱫᱚ ᱥᱟᱨᱟ ᱫᱤᱱ ᱜᱮ, ᱢᱟᱱᱮ, ᱟᱢ ᱫᱚ ᱥᱩᱠ ᱨᱮ ᱧᱮᱞ ᱥᱟᱱᱟᱧᱟ, ᱢᱟᱱᱮ, ᱡᱮᱢᱚᱱ ᱠᱩᱥᱤ ᱨᱮ᱾ ᱥᱟᱹᱨᱤ? ᱠᱩᱥᱤ ᱨᱮ, ᱟᱢ ᱡᱮᱢᱚᱱ ᱠᱩᱥᱤ ᱨᱮᱢ ᱛᱟᱦᱮᱱᱟ, ᱤᱱᱟᱹ ᱠᱷᱟᱱ ᱜᱮ ᱤᱧ ᱟᱹᱰᱤ ᱠᱩᱥᱤᱧ ᱵᱩᱡᱷᱟᱹᱣᱟ᱾ ᱟᱢ ᱟᱹᱰᱤ ᱠᱩᱥᱤᱢ ᱵᱩᱡᱷᱟᱹᱣᱟ᱾ ᱦᱳᱭ᱾ ᱦᱳᱭ, ᱛᱚᱵᱮ ᱚᱱᱟᱜᱤᱧ ᱪᱟᱦᱟ ᱤᱧ ᱦᱚᱸ᱾ ᱟᱢ ᱛᱤᱱᱟᱹᱜ ᱪᱤᱠᱟᱹᱛᱮᱢ ᱠᱩᱥᱤᱜᱼᱟ, ᱚᱱᱟᱜᱮ᱾ ᱚᱱᱟ ᱜᱮᱢ ᱪᱟᱦᱟᱣᱟ ᱥᱮ? ᱦᱳᱭ᱾ ᱪᱚᱞᱮ᱾ ᱟᱨ ᱢᱤᱫᱴᱟᱝ ᱢᱚᱡᱟ ᱠᱟᱛᱷᱟᱢ ᱟᱸᱡᱚᱢᱟ? ᱦᱮᱸ᱾ ᱢᱤᱫ ᱫᱷᱟᱣ, ᱦᱮᱸ᱾ ᱢᱤᱫ ᱫᱷᱟᱣ ᱵᱤᱨ ᱛᱤᱧ ᱪᱟᱞᱟᱣ ᱞᱮᱱᱟ᱾ ᱵᱤᱨ ᱛᱮ? ᱛᱟᱯᱚᱨᱮ ᱪᱮᱫ ᱪᱤᱠᱟᱹᱭᱮᱱᱟ? ᱵᱤᱨ ᱛᱤᱧ ᱪᱟᱞᱟᱣᱮᱱᱟ᱾ ᱦᱮᱸ᱾ ᱢᱟᱱᱮ, ᱪᱮᱫ ᱤᱧ ᱞᱟᱹᱭᱟ, ᱢᱤᱫᱴᱟᱝ ᱠᱩᱞᱟᱹᱭ ᱞᱮ ᱧᱟᱢ ᱠᱮᱫᱮᱭᱟ, ᱯᱮ ᱯᱩᱱ ᱦᱚᱲ ᱞᱮ ᱪᱟᱞᱟᱣ ᱞᱮᱱᱟ᱾ ᱠᱩᱞᱟᱹᱭ? ᱠᱩᱫᱟᱹᱣ ᱠᱮᱫᱮᱭᱟᱞᱮ, ᱵᱟᱝᱟ, ᱠᱩᱫᱟᱹᱣ ᱠᱮᱫᱮᱭᱟᱞᱮ᱾ ᱚ, ᱠᱩᱫᱟᱹᱣ ᱠᱮᱫᱮᱭᱟᱯᱮ᱾ ᱠᱩᱫᱟᱹᱣ ᱠᱮᱫᱮᱭᱟᱞᱮ, ᱠᱩᱫᱟᱹᱣ ᱠᱮᱫᱮᱭᱟᱞᱮ, ᱦᱩᱭᱱᱟ᱾ ᱠᱩᱞᱟᱹᱭ ᱢᱟᱠᱚ ᱡᱟᱹᱯᱤᱫ ᱜᱮ᱾ ᱦᱳᱭ᱾ ᱩᱱᱤ ᱫᱚ ᱛᱤᱱ ᱨᱮ ᱛᱟᱨ ᱤᱧᱟᱜ ᱡᱟᱸᱜᱟ ᱞᱟᱛᱟᱨ ᱨᱮ ᱡᱟᱹᱯᱤᱫ ᱠᱟᱜᱼᱟᱭ, ᱟᱞᱮ ᱫᱚ ᱜᱚᱴᱟ ᱞᱮ ᱠᱩᱫᱟᱹᱭ ᱠᱟᱱᱟ, ᱵᱟᱞᱮ ᱴᱷᱤᱠᱟᱹ ᱠᱟᱣᱟ᱾ ᱵᱩᱡᱷᱟᱹᱣ ᱠᱮᱫᱟ? ᱮᱠᱥᱟ ᱠᱚ ᱨᱚᱦᱮᱫ ᱠᱤᱫᱤᱧᱟ, ᱜᱟᱛᱮ ᱜᱤᱫᱽᱨᱟᱹ ᱥᱟᱞᱟᱜ ᱡᱟᱸᱜᱟ ᱞᱟᱛᱟᱨ ᱨᱮ ᱡᱟᱹᱯᱤᱫ ᱠᱟᱣᱱᱟᱭ, ᱵᱟᱢ ᱧᱮᱞ ᱧᱟᱢᱮ ᱠᱟᱱᱟ᱾ ᱵᱩᱡᱷᱟᱹᱣ? ᱚᱱᱟ ᱢᱚᱡᱟ ᱠᱟᱛᱷᱟ᱾ ᱵᱟᱢ ᱥᱟᱵ ᱫᱟᱲᱮᱭᱟᱫᱮᱭᱟ? ᱵᱟᱹᱧ ᱥᱟᱵ ᱫᱟᱲᱮᱭᱟᱫᱮᱭᱟ, ᱟᱫᱚ ᱤᱧ ᱫᱚᱧ ᱵᱟᱲᱟᱭᱟ ᱫᱟᱹᱲ ᱠᱟᱜᱼᱟᱭ, ᱩᱱᱤ ᱛᱤᱱ ᱨᱮ ᱛᱟᱨᱮ ᱡᱟᱹᱯᱤᱫ ᱠᱟᱜᱼᱟᱭ᱾ ᱤᱧ ᱚᱸᱰᱮ ᱜᱤᱧ ᱛᱤᱸᱜᱩ ᱟᱠᱟᱱᱟ, ᱵᱟᱹᱧ ᱴᱷᱤᱠᱟᱹ ᱠᱮᱫᱟ, ᱩᱱᱤ ᱮᱵᱷᱮᱱ ᱠᱟᱛᱮ ᱫᱟᱹᱲ ᱠᱮᱫ, ᱩᱱ ᱡᱚᱠᱷᱚᱱ ᱤᱧ ᱧᱮᱞᱮ ᱠᱟᱱᱟ, ᱦᱟᱹᱱᱤ ᱫᱟᱹᱲ ᱠᱮᱫ᱾ ᱠᱩᱞᱟᱹᱭ ᱡᱟᱹᱯᱤᱫ ᱠᱟᱛᱷᱟᱧ ᱞᱟᱹᱭ ᱠᱮᱫ ᱠᱷᱟᱱ ᱟᱢ ᱦᱚᱸ ᱡᱟᱹᱯᱤᱫ ᱥᱟᱱᱟᱭᱮᱫ ᱢᱮᱭᱟ? ᱡᱟᱹᱯᱤᱫ ᱥᱟᱱᱟᱧ ᱠᱟᱱᱟ᱾ ᱛᱮᱦᱮᱧ ᱫᱚ ᱵᱟᱞᱟᱝ ᱡᱟᱹᱯᱤᱫᱟ, ᱱᱤᱝᱠᱟᱹ ᱨᱮᱜᱮ ᱞᱟᱝ ᱜᱤᱛᱤᱡ ᱠᱚᱜᱼᱟ, ᱦᱮᱸ? ᱱᱤᱝᱠᱟᱹ ᱨᱮᱜᱮ, ᱴᱮᱸᱰᱟᱨ ᱨᱮᱜᱮ᱾ ᱟᱪᱪᱷᱟ᱾ ᱥᱮ ᱵᱟᱝ? ᱮ, ᱜᱚᱲᱚᱢ ᱵᱩᱰᱷᱤ᱾ ᱦᱟᱯᱮ, ᱦᱟᱯᱮ, ᱜᱚᱲᱚᱢ᱾ ᱠᱟᱛᱷᱟ ᱫᱚ ᱵᱟᱝᱟ, ᱟᱹᱵᱤᱱᱟᱜ ᱫᱩᱞᱟᱹᱲ ᱧᱮᱞᱛᱮ ᱢᱮᱫ ᱫᱟᱜ ᱜᱮ ᱡᱚᱨᱚᱭᱮᱱ ᱛᱤᱧᱟ᱾ ᱚ, ᱥᱟᱹᱨᱤ ᱠᱟᱛᱷᱟ ᱯᱟᱨᱮ, ᱚᱱᱮ ᱯᱟᱨᱮ ᱟᱹᱞᱤᱧᱟᱜ ᱫᱩᱞᱟᱹᱲ ᱟᱹᱰᱤ ᱮᱴᱟᱜ ᱜᱮ ᱛᱟᱦᱮᱸ ᱠᱟᱱᱟ ᱯᱟᱨᱮ᱾ ᱟᱹᱰᱤ ᱫᱩᱠ, ᱟᱹᱰᱤ ᱫᱩᱠ᱾ ᱥᱟᱹᱨᱤ, ᱥᱟᱹᱨᱤ ᱜᱮ ᱪᱮᱫ ᱤᱧ ᱪᱤᱠᱟᱹᱭᱟ? ᱵᱟᱹᱜᱤ ᱦᱚᱴᱚ ᱟᱹᱫᱤᱧᱟᱭ, ᱵᱟᱹᱜᱤ ᱦᱚᱴᱚ, ᱤᱧᱟᱜ ᱠᱟᱛᱷᱟ ᱱᱟᱥᱮ ᱦᱚᱸ ᱵᱟᱭ ᱩᱭᱦᱟᱹᱨ ᱞᱮᱫᱟ᱾ ᱮ ᱵᱟᱹᱵᱩ, ᱟᱞᱚᱢ ᱪᱤᱱᱛᱟᱹᱜᱼᱟ ᱵᱟ᱾ ᱵᱟᱹᱧ ᱪᱤᱱᱛᱟᱹᱜᱼᱟ᱾ ᱮᱴᱟᱜ ᱠᱩᱲᱤ ᱛᱚ ᱱᱟᱜ ᱵᱚᱱ ᱧᱟᱢᱟ᱾ ᱮᱴᱟᱜ ᱠᱩᱲᱤ ᱨᱮᱢᱟ ᱢᱚᱱᱮ ᱵᱟᱭ ᱫᱟᱹᱲᱮᱜᱼᱟᱭ, ᱪᱮᱫ ᱤᱧ ᱪᱤᱠᱟᱹᱭᱟ? ᱡᱟᱦᱟᱸ ᱜᱚᱫ ᱟᱠᱟᱱ ᱜᱮ, ᱨᱮᱸᱜᱮᱡ ᱛᱮ ᱮᱱᱟᱝ ᱠᱷᱚᱱ ᱱᱚᱛᱮ ᱨᱮᱢ ᱨᱟᱨᱟᱜ ᱡᱚᱝ ᱠᱟᱱᱟ᱾ ᱦᱳᱭ, ᱦᱳᱭ᱾ ᱪᱚᱞᱚ ᱵᱟᱹᱵᱩ, ᱪᱚᱞᱚ ᱫᱟᱠᱟ ᱠᱚᱢ ᱡᱚᱢᱟ, ᱪᱚᱞᱚ᱾ ᱦᱳᱭ ᱛᱚᱵᱮ ᱪᱚᱞᱚ, ᱵᱟᱠᱷᱟᱡ ᱱᱚᱰᱮ ᱜᱤᱧ ᱯᱷᱤᱴ ᱩᱛᱟᱹᱨᱚᱜᱼᱟ᱾ ᱦᱮᱸ, ᱫᱮᱞᱟ, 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 ᱫᱮᱞᱟ᱾ ᱦᱤᱡᱩᱜ ᱢᱮ, ᱫᱮᱞᱟ᱾ ᱮ ᱵᱟᱹᱵᱩ, ᱦᱮᱸ? ᱟᱞᱚᱢ ᱨᱟᱜᱟ ᱵᱟᱹᱵᱩ, ᱟᱞᱚᱢ ᱨᱟᱜᱟ᱾ ᱵᱟᱹᱧ ᱨᱟᱜᱟ᱾ ᱟᱹᱰᱤ ᱜᱟᱱ ᱠᱩᱲᱤ ᱢᱮᱱᱟᱜ ᱠᱚᱣᱟ ᱫᱩᱱᱤᱭᱟᱹ ᱨᱮ, ᱡᱩᱴᱟᱹᱣᱟᱢ ᱜᱮᱭᱟ᱾ ᱟᱹᱰᱤ ᱜᱟᱱ ᱠᱩᱲᱤ ᱢᱮᱱᱟᱜ ᱠᱚᱣᱟ? ᱦᱚᱸ, ᱩᱱᱤ ᱠᱩᱲᱤ ᱠᱷᱟᱹᱛᱤᱨ ᱟᱞᱚᱢ ᱫᱩᱠᱟ ᱩᱱᱟᱹᱜ ᱫᱚ᱾ ᱴᱷᱤᱠ ᱜᱮᱭᱟ ᱜᱚᱲᱚᱢ ᱵᱩᱰᱷᱤ᱾ ᱮ ᱵᱟᱯ ᱨᱮ, ᱪᱳᱭᱛᱟ ᱫᱚ ᱱᱚᱰᱮ ᱫᱩᱲᱩᱵ ᱟᱠᱟᱱᱟᱭ᱾ ᱤᱧ ᱵᱷᱟᱹᱵᱤᱭᱮᱫ ᱛᱟᱦᱮᱸ ᱯᱟᱪᱮ ᱩᱱᱤ ᱫᱚ ᱵᱟᱦᱨᱮ ᱫᱤᱥᱚᱢ ᱮ ᱩᱴᱷᱟᱹᱣ ᱮᱱᱟ᱾ ᱵᱷᱟᱹᱜᱤᱭᱮᱱᱟ ᱱᱚᱰᱮᱧ ᱧᱟᱢ ᱠᱮᱫᱮᱭᱟ, ᱱᱚᱰᱮ ᱜᱤᱧ ᱨᱚᱯᱚᱲ ᱜᱚᱴᱟᱜᱼᱟ᱾ ᱵᱷᱟᱹᱜᱤᱭᱮᱱᱟ, ᱤᱧᱟᱹᱜ ᱵᱷᱟᱜᱽᱭᱚ ᱛᱤᱱᱟᱹᱜ ᱵᱮᱥ ᱛᱤᱧᱟ ᱢᱟᱥᱮ᱾ ᱡᱟᱦᱟᱸᱭ ᱦᱚᱲᱤᱧ ᱯᱟᱱᱛᱮᱭ ᱠᱟᱱ ᱛᱟᱦᱮᱸᱫ, ᱩᱱᱤ ᱦᱚᱲᱤᱧ ᱧᱟᱢ ᱩᱛᱟᱹᱨ ᱠᱮᱫᱮᱭᱟ᱾ ᱦᱟᱯᱮᱧ ᱪᱟᱞᱟᱣ ᱞᱮᱱ ᱜᱮ᱾ ᱮ ᱪᱳᱭᱛᱟ᱾ ᱮ ᱪᱤᱯᱤ, ᱟᱢᱮᱢ ᱦᱮᱡ ᱟᱠᱟᱱᱟ ᱵᱟ? ᱦᱳᱭ, ᱯᱩᱨᱟᱹ ᱤᱧ ᱠᱚᱭᱚᱜ ᱠᱚᱭᱚᱜ ᱛᱮᱧ ᱦᱤᱡᱩᱜ ᱠᱟᱱ ᱛᱟᱦᱮᱸᱫ, ᱯᱩᱨᱟᱹ ᱧᱮᱞ ᱧᱟᱢ ᱩᱛᱟᱹᱨ ᱠᱮᱫ ᱢᱮᱭᱟ᱾ ᱛᱤᱱᱟᱹᱜ ᱵᱮᱥ ᱵᱷᱟᱜᱽᱭᱚ ᱛᱤᱧ ᱞᱟᱹᱭ ᱢᱮᱥᱮ, ᱧᱟᱢ ᱠᱮᱫ ᱢᱮᱭᱟ᱾ ᱧᱮᱞ ᱧᱟᱢ ᱩᱛᱟᱹᱨ ᱠᱤᱫᱤᱧᱟ? ᱯᱩᱨᱟᱹ ᱧᱮᱞ ᱧᱟᱢ ᱩᱛᱟᱹᱨ ᱠᱮᱫ ᱢᱮᱭᱟ ᱥᱚᱲᱚᱠ ᱠᱷᱚᱱ ᱜᱮ᱾ ᱪᱮᱫ ᱠᱷᱟᱹᱛᱤᱨ ᱪᱤᱯᱤᱢ ᱦᱮᱡ ᱟᱠᱟᱱᱟ ᱞᱟᱹᱭ ᱢᱮᱥᱮ? ᱵᱟᱲᱟᱭᱟᱢ ᱪᱮᱛᱟ? ᱦᱮᱸ᱾ ᱤᱧ ᱥᱮ ᱟᱹᱰᱤ ᱜᱟᱱ ᱠᱟᱛᱷᱟ ᱞᱟᱹᱭ ᱨᱮᱱᱟᱜ ᱢᱮᱱᱟᱜ ᱛᱤᱧᱟ ᱟᱢ᱾ ᱟᱹᱰᱤ ᱜᱟᱱ ᱠᱟᱛᱷᱟ? ᱦᱮᱸ? ᱟᱢ ᱢᱟᱢ ᱵᱟᱹᱜᱤ ᱦᱚᱴᱚ ᱟᱹᱫᱤᱧᱟ᱾ ᱪᱟᱞᱟᱣᱮᱱᱟᱢ, ᱦᱮᱸ? ᱦᱳᱭ᱾ ᱡᱟᱶᱟᱭᱮᱱᱟᱢ᱾ ᱦᱳᱭ᱾ ᱟᱫᱚ ᱪᱮᱫ ᱟᱨᱦᱚᱸ ᱠᱟᱛᱷᱟ ᱞᱟᱹᱭ ᱵᱟᱠᱷᱨᱟᱢ ᱥᱮᱴᱮᱨ ᱮᱱᱟ ᱞᱟᱹᱭ ᱢᱮᱥᱮ? ᱮ ᱪᱮᱛᱟᱢ ᱵᱟᱲᱟᱭᱟ? ᱦᱮᱸ᱾ ᱟᱢ ᱥᱟᱞᱟᱜ ᱵᱟᱹᱧ ᱪᱟᱞᱟᱣ ᱞᱮᱱ ᱛᱮ ᱥᱮ, ᱦᱮᱸ᱾ ᱟᱹᱰᱤ ᱢᱟᱨᱟᱝ ᱵᱮᱥ ᱠᱟᱹᱢᱤ ᱠᱟᱜ ᱟᱹᱧ᱾ ᱤᱧ ᱥᱟᱞᱟᱜ ᱵᱟᱢ ᱦᱮᱡ ᱞᱮᱱᱛᱮ ᱟᱹᱰᱤ ᱢᱟᱨᱟᱝ ᱵᱮᱥᱮᱢ ᱠᱟᱹᱢᱤ ᱠᱮᱜᱼᱟ᱾ ᱦᱳᱭ᱾ ᱢᱮᱱᱫᱚ ᱤᱧ ᱴᱷᱮᱱ ᱵᱟᱢ ᱡᱟᱶᱟᱭ ᱞᱮᱱᱛᱮ ᱟᱹᱰᱤ ᱠᱩᱥᱤᱢ ᱵᱩᱡᱷᱟᱹᱣ ᱠᱮᱜᱼᱟ᱾ ᱠᱷᱩᱵ ᱠᱩᱥᱤᱧ ᱵᱩᱡᱷᱟᱹᱣᱮᱜᱼᱟ ᱥᱮ᱾ ᱪᱮᱫ ᱠᱷᱟᱹᱛᱤᱨ ᱢᱟᱥᱮᱧ ᱞᱟᱹᱭ ᱧᱚᱜ ᱢᱮ, ᱤᱧ ᱠᱟᱹᱴᱤᱡ ᱵᱟᱲᱟᱭ ᱥᱟᱱᱟᱧ᱾ ᱟᱸᱡᱚᱢ ᱧᱚᱜᱟᱢ? ᱦᱮᱸ᱾ ᱟᱢᱟᱜ ᱥᱟᱭᱠᱮᱞ ᱦᱚᱸ ᱵᱟᱹᱱᱩᱜ ᱛᱟᱢᱟ᱾ ᱦᱳᱭ᱾ ᱛᱟᱲᱟᱢ ᱛᱮᱜᱮ ᱜᱚᱴᱟ ᱵᱟᱡᱟᱨ ᱠᱚ ᱤᱫᱤ ᱛᱟᱦᱮᱸᱫ᱾ ᱦᱳᱭ᱾ ᱟᱨ ᱤᱧ ᱚᱠᱚᱭ ᱴᱷᱮᱱᱤᱧ ᱡᱟᱶᱟᱭ ᱠᱟᱱᱟ ᱥᱮ, ᱩᱱᱤ ᱴᱷᱮᱱ ᱥᱮ ᱢᱚᱴᱚᱨ ᱥᱟᱭᱠᱮᱞ ᱢᱮᱱᱟᱜ ᱛᱟᱭᱟ, ᱟᱨ ᱜᱟᱹᱰᱤ ᱠᱚ ᱢᱮᱱᱟᱜ ᱛᱟᱠᱚᱣᱟ᱾ ᱟᱹᱰᱤ ᱠᱚ ᱠᱤᱥᱟᱹᱬᱟ, ᱦᱳᱭ, ᱪᱟᱹᱠᱨᱤ ᱠᱟᱜᱼᱟᱭ᱾ ᱚᱦᱚ᱾ ᱠᱷᱩᱵ ᱥᱩᱠᱷᱮ ᱨᱮ ᱢᱤᱱᱟᱹᱧᱟ᱾ ᱟᱨ ᱚᱲᱟᱜ ᱠᱚᱫᱚ? ᱚᱲᱟᱜ ᱠᱚ ᱯᱟᱠᱟ ᱵᱤᱞᱰᱤᱝ ᱚᱲᱟᱜ ᱛᱟᱞᱮ᱾ ᱯᱟᱠᱟ ᱵᱤᱞᱰᱤᱝ? ᱟᱨ ᱵᱟᱪᱩᱠᱟ᱾ ᱟᱪᱪᱷᱟ, ᱟᱪᱪᱷᱟ᱾ ᱛᱤᱱᱟᱹᱜ ᱥᱩᱠ ᱨᱮ ᱢᱤᱱᱟᱹᱧᱟ ᱞᱟᱹᱭ ᱢᱮᱥᱮ? ᱢᱮᱱᱫᱚ ᱟᱢ ᱫᱚ ᱦᱟᱸᱜ ᱟᱹᱰᱤ ᱨᱟᱹᱥᱠᱟᱹ ᱨᱮ ᱢᱮᱱᱟᱢᱟ᱾ ᱦᱳᱭ, ᱚᱱᱟ ᱠᱩᱥᱤ ᱨᱟᱹᱥᱠᱟᱹ ᱨᱮ᱾ ᱚ, ᱚᱱᱟ ᱞᱟᱹᱞᱟᱹᱭ ᱜᱮᱢ ᱦᱮᱡ ᱟᱠᱟᱱᱟ? ᱦᱳᱭ, ᱚᱱᱟ ᱡᱮ ᱟᱢ ᱫᱚ ᱟᱹᱰᱤ ᱠᱩᱥᱤ ᱨᱮ ᱢᱮᱱᱟᱢᱟ᱾ ᱠᱷᱩᱵ ᱠᱩᱥᱤ ᱨᱮ᱾ ᱤᱧ ᱡᱮ ᱱᱚᱰᱮ ᱦᱤᱰᱤᱨ ᱦᱤᱰᱤᱨ ᱢᱮᱫ ᱫᱟᱜ, ᱥᱮᱛᱟᱜ ᱥᱤᱸᱜᱟᱹᱲ ᱟᱹᱭᱩᱵ, ᱦᱮᱸ, ᱛᱟᱨᱟᱥᱤᱧ, ᱪᱤᱠᱟᱹᱭᱮᱱ ᱛᱟᱢᱟ? ᱥᱤᱧ ᱵᱮᱲᱟ, ᱧᱤᱫᱟᱹ ᱵᱮᱲᱟ, ᱛᱤᱠᱤᱱ ᱵᱮᱲᱟ, ᱫᱤᱱ ᱵᱮᱲᱟ, ᱛᱟᱯᱚᱨᱮ ᱥᱤᱸᱜᱟᱹᱲ ᱵᱮᱲᱟ, ᱚᱱᱟ ᱫᱚᱧ ᱞᱟᱹᱭ ᱠᱮᱜᱼᱟ ᱥᱮ? ᱞᱟᱹᱭᱟᱢ ᱛᱚ, ᱢᱮᱫ ᱫᱟᱜ ᱪᱤᱠᱟᱹᱭᱮᱱ ᱛᱟᱢᱟ? ᱡᱷᱚᱛᱚ ᱵᱮᱲᱟ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ᱾ ᱚᱦᱚ, ᱦᱤᱰᱤᱨ ᱦᱤᱰᱤᱨ᱾ ᱩᱠᱩᱨ, ᱱᱤᱛᱚᱜ ᱢᱟᱛᱚ ᱵᱟᱹᱧ ᱧᱮᱞ ᱧᱟᱢᱮᱫ᱾ ᱱᱤᱛ ᱫᱚᱧ ᱡᱚᱫ ᱯᱷᱟᱨᱪᱟ ᱠᱟᱜᱼᱟ, ᱟᱢ ᱩᱭᱦᱟᱹᱨ ᱩᱭᱦᱟᱹᱨ ᱛᱮ᱾ ᱟᱪᱪᱷᱟ᱾ ᱠᱷᱟᱹᱞᱤ ᱟᱞᱚᱢ ᱫᱩᱠᱩᱜᱼᱟ, ᱵᱟᱲᱟᱭ ᱠᱮᱜᱼᱟᱢ? ᱟᱹᱰᱤ ᱡᱳᱨᱤᱧ ᱫᱩᱠᱩᱜ᱾ ᱠᱩᱥᱤ ᱨᱮ ᱢᱤᱱᱟᱹᱧᱟ᱾ ᱟᱹᱰᱤ ᱠᱩᱥᱤ ᱨᱮ᱾ ᱟᱢ ᱟᱹᱰᱤ ᱠᱩᱥᱤ ᱨᱮ ᱢᱮᱱᱟᱧᱟ, ᱤᱧ ᱫᱚ ᱵᱟᱹᱧ ᱫᱩᱠᱩᱜᱼᱟ᱾ ᱦᱳᱭ᱾ ᱡᱮ ᱤᱧ ᱡᱮ ᱱᱚᱰᱮ ᱫᱩᱠ ᱨᱮ ᱢᱤᱱᱟᱹᱧᱟ, ᱚᱱᱟ ᱵᱟᱠᱷᱨᱟ ᱦᱚᱸ ᱵᱟᱹᱧ ᱫᱩᱠᱩᱜᱼᱟ᱾ ᱮ ᱪᱚᱭᱛᱟ, ᱵᱟᱯᱞᱟᱜ ᱢᱮᱥᱮ᱾ ᱚᱠᱚᱭ, ᱟᱢ ᱟᱨᱦᱚᱸᱢ ᱦᱤᱡᱩᱜᱼᱟ? ᱵᱟᱝᱟ, ᱤᱧ ᱫᱚ ᱮᱴᱟᱜ ᱠᱩᱲᱤ᱾ ᱚᱦᱚ, ᱮᱴᱟᱜ ᱠᱚ ᱥᱟᱞᱟᱜ ᱵᱟᱝ? ᱦᱳᱭ᱾ ᱚᱦᱚ, ᱚᱱᱟ ᱵᱟᱯᱞᱟ, ᱤᱧᱤᱧ ᱵᱟᱯᱞᱟᱜ ᱢᱟ, ᱚᱱᱟ ᱴᱷᱤᱠ ᱵᱟᱠᱷᱨᱟᱢ ᱞᱟᱹᱞᱟᱹᱭᱮᱢ ᱦᱮᱡ ᱟᱠᱟᱱᱟ᱾ ᱦᱳᱭ, ᱱᱚᱜᱼᱚᱭ ᱵᱷᱤᱱᱴᱤ ᱵᱮᱜᱽ ᱠᱚ ᱤᱧ ᱡᱟᱶᱟᱭ ᱦᱟᱛᱟᱣ ᱠᱟᱜ᱾ ᱟᱪᱪᱷᱟ, ᱟᱪᱪᱷᱟ᱾ ᱞᱟᱡᱟᱣ ᱵᱟᱹᱱᱩᱜ ᱛᱟᱢᱟ, ᱥᱚᱨᱚᱢ ᱵᱟᱹᱱᱩᱜ ᱛᱟᱢᱟ, ᱵᱟᱢ ᱢᱚᱨᱚᱱᱚᱜ ᱠᱟᱱᱟ, ᱱᱚᱰᱮᱢ ᱫᱟᱹᱲ ᱦᱮᱡ ᱟᱠᱟᱱᱟ ᱵᱟ? ᱦᱮᱸ? ᱪᱮᱫ ᱦᱤᱥᱟᱹᱵ ᱛᱮᱢ ᱫᱟᱹᱲ ᱦᱮᱡ ᱟᱠᱟᱱᱟ, ᱢᱟᱥᱮ ᱞᱟᱹᱭ ᱢᱮ? ᱪᱮᱫ ᱦᱤᱥᱟᱹᱵ ᱛᱮ? ᱟᱫᱚ ᱟᱢ ᱵᱟᱹᱧ ᱧᱮᱞ ᱞᱮᱱᱟ, ᱟᱢ ᱛᱚ ᱡᱟᱦᱟᱸ ᱞᱮᱠᱟᱧ ᱦᱮᱡ ᱚ, ᱱᱚᱛᱮᱢ ᱯᱟᱨᱚᱢᱮᱱᱟ᱾ ᱦᱳᱭ᱾ ᱠᱟᱹᱴᱤᱡ ᱤᱧ ᱞᱟᱹᱭ ᱦᱚᱴᱚᱣᱟᱭ ᱜᱮ ᱤᱧ ᱛᱤᱱᱟᱹᱜ ᱠᱩᱥᱤ ᱨᱟᱹᱥᱠᱟᱹ ᱨᱮ ᱢᱮᱱᱟᱹᱧᱟ᱾ ᱦᱳᱭ, ᱵᱟ? ᱚᱱᱟ ᱠᱟᱛᱷᱟ᱾ ᱚᱱᱮ ᱚᱱᱟ ᱠᱷᱟᱹᱛᱤᱨ ᱵᱟ? ᱦᱳᱭ, ᱢᱟ ᱛᱚᱵᱮ, ᱦᱮᱸ᱾ ᱥᱟᱨᱟ ᱜᱷᱟᱹᱲᱤ ᱤᱧ ᱡᱮ ᱩᱭᱦᱟᱹᱨ ᱩᱭᱦᱟᱹᱨ ᱛᱮ ᱵᱚᱦᱚᱜ ᱠᱷᱟᱨᱟᱯᱚᱜ ᱠᱟᱱ ᱛᱤᱧᱟ, ᱚᱱᱟᱢ ᱵᱟᱲᱟᱭᱟ? ᱦᱮᱸ? ᱤᱧ ᱫᱚ ᱪᱤᱠᱟᱹᱧ ᱵᱟᱲᱟᱭᱟ ᱚᱱᱟ ᱫᱚ, ᱞᱟᱹᱭ ᱢᱮᱥᱮ? ᱤᱧ ᱢᱟ ᱥᱩᱠ ᱨᱮ ᱢᱤᱱᱟᱹᱧᱟ, ᱤᱧ ᱫᱚ ᱪᱤᱠᱟᱹᱧ ᱵᱟᱲᱟᱭᱟ? ᱟᱹᱰᱤ ᱠᱩᱥᱤᱢ ᱵᱩᱡᱷᱟᱹᱣᱮᱜᱼᱟ, ᱞᱟᱹᱞᱟᱹᱭᱮᱢ ᱦᱮᱡ ᱜᱚᱫ ᱟᱠᱟᱱᱟ ᱵᱟ? ᱦᱳᱭ᱾ ᱚ ᱦᱚ ᱦᱚ᱾ ᱞᱟᱹᱭ ᱦᱩᱭ ᱠᱮᱜᱼᱟᱢ, ᱛᱤᱱᱟᱹᱜ ᱠᱩᱥᱤᱢ ᱵᱩᱡᱷᱟᱹᱣ ᱠᱮᱜᱼᱟ? ᱠᱷᱩᱵ ᱨᱟᱹᱥᱠᱟᱹ, ᱠᱷᱩᱵ ᱨᱟᱹᱥᱠᱟᱹ᱾ ᱱᱚᱣᱟ ᱫᱚ ᱩᱱ ᱫᱤᱱ ᱠᱷᱚᱱ ᱢᱚᱱᱮ ᱨᱮ ᱛᱟᱦᱮᱸ ᱠᱟᱱ ᱛᱤᱧᱟᱹ, ᱞᱟᱹᱭ ᱠᱮᱫᱟᱹᱧ᱾ ᱞᱟᱹᱭ ᱩᱛᱟᱹᱨ ᱠᱮᱜᱼᱟᱢ, ᱟᱹᱰᱤᱢ ᱠᱩᱥᱤᱭᱮᱱᱟ᱾ ᱠᱷᱩᱵ ᱨᱟᱹᱥᱠᱟᱹᱧ ᱵᱩᱡᱷᱟᱹᱣᱮᱜᱼᱟ᱾ ᱠᱷᱩᱵ ᱨᱟᱹᱥᱠᱟᱹ ᱵᱟ? ᱱᱤᱛᱚᱜ ᱟᱢᱟᱜ ᱨᱟᱹᱥᱠᱟᱹᱧ ᱡᱟᱲᱟᱭᱮᱫ ᱛᱟᱢᱟ᱾ ᱡᱟᱲᱟᱭᱮᱫ ᱛᱟᱢᱟᱹᱧ᱾ ᱟᱹᱰᱤ ᱠᱩᱥᱤᱢ ᱵᱩᱡᱷᱟᱹᱣᱮᱜᱼᱟ᱾ ᱤᱧ ᱴᱷᱮᱡ ᱞᱟᱹᱞᱟᱹᱭᱮᱢ ᱦᱮᱡ ᱟᱠᱟᱱᱟ ᱵᱟ? ᱚᱠᱟ ᱞᱮᱠᱟᱢ ᱢᱚᱱᱮ ᱠᱟᱹᱫᱤᱧᱟ? ᱤᱧ ᱱᱚᱰᱮ ᱵᱟᱹᱜᱤ ᱦᱚᱴᱚ ᱠᱟᱛᱮ ᱟᱢ ᱫᱚᱢ ᱩᱴᱷᱟᱹᱣ ᱟᱠᱟᱱᱟ ᱵᱟ? ᱵᱟᱹᱧ ᱨᱟᱹᱜᱤᱜᱼᱟ᱾ ᱨᱟᱹᱜᱤ ᱱᱚᱜᱼᱚ ᱱᱟ ᱵᱚᱦᱚᱜ ᱩᱵ ᱨᱮ ᱡᱷᱚᱛᱚ ᱨᱟᱠᱟᱵ ᱪᱟᱵᱟ ᱟᱠᱟᱱ ᱛᱤᱧᱟ᱾ ᱵᱟᱞᱟᱝ ᱵᱟᱹᱜᱤᱭᱟ᱾ ᱟᱢ ᱫᱚ ᱵᱟᱞᱟᱝ ᱵᱟᱹᱜᱤᱭᱟ᱾ ᱱᱤᱛᱚᱜ ᱫᱚ ᱡᱟᱶᱟᱭ ᱟᱠᱟᱱᱟ, ᱟᱞᱚᱢ ᱫᱟᱞᱤᱧᱟ᱾ ᱵᱟᱹᱧ ᱫᱟᱞ᱾